ᱤᱱᱟᱹᱜ ᱟᱸᱴ ᱢᱟ ᱤᱧ ᱠᱷᱚᱱ ᱦᱚᱸ ᱵᱟᱹᱧ ᱫᱩᱞᱟᱹᱲ ᱞᱮᱫ, ᱛᱤᱱᱟᱹᱜ ᱤᱧ ᱟᱢ ᱥᱟᱶ ᱤᱧ ᱫᱩᱞᱟᱹᱲ ᱟᱠᱟᱫᱼᱟ᱾ ᱯᱷᱟᱨᱠ ᱫᱚ ᱟᱯᱱᱟ ᱟᱯᱱᱤ ᱥᱳᱪ ᱨᱮ ᱢᱮᱱᱟᱜᱼᱟ, ᱵᱟᱝᱠᱷᱟᱱ ᱫᱳᱥᱛᱤ ᱨᱮ ᱛᱟᱦᱮᱱ ᱦᱚᱸ ᱫᱩᱞᱟᱹᱲ ᱠᱷᱚᱱ ᱠᱚᱢ ᱵᱟᱹᱱᱩᱜᱼᱟ᱾ ᱡᱟᱦᱟᱱᱟᱜ ᱮᱥᱠᱟᱴᱚᱬᱮ ᱦᱩᱭᱩᱜ ᱠᱟᱱ ᱠᱷᱟᱡ ᱦᱚᱲ ᱥᱟᱶ ᱠᱚ ᱤᱠᱟᱹ ᱠᱟᱜ ᱠᱟᱱᱟ᱾ ᱵᱟᱰᱟᱭ ᱵᱟᱝ ᱥᱟᱹᱨᱤ ᱫᱩᱞᱟᱹᱲ ᱦᱚᱲ ᱪᱮᱫᱟᱜ ᱵᱟᱠᱚ ᱥᱟᱢᱵᱲᱟᱣ ᱫᱟᱲᱮᱭᱟᱜ ᱠᱟᱱᱟ᱾ ᱟᱭᱢᱟ ᱫᱷᱟᱣ ᱟᱯᱱᱟᱨ ᱦᱚᱲ ᱜᱮ ᱟᱢ ᱵᱟᱹᱲᱤᱡ ᱱᱚᱡᱚᱨ ᱛᱮᱭ ᱧᱮᱞ ᱢᱮᱭᱟ᱾ ᱱᱟᱯᱟᱭ ᱜᱮ ᱟᱹᱭᱠᱟᱹᱜ ᱠᱟᱱᱟ ᱱᱤᱛᱚᱜ ᱮᱠᱞᱟ ᱛᱟᱦᱮᱱ, ᱪᱮᱫᱟᱜ ᱠᱤ ᱡᱟᱦᱟᱱᱟᱜ ᱜᱮ ᱧᱟᱢᱚᱜ ᱠᱟᱱᱟ, ᱨᱟᱜ ᱦᱚᱪᱚ ᱠᱟᱛᱮ ᱜᱮ ᱪᱟᱞᱟᱜ ᱠᱟᱱᱟ᱾ ᱢᱤᱫ ᱠᱟᱛᱷᱟ ᱡᱟᱹᱨᱩᱲ ᱫᱤᱥᱟᱹ ᱫᱚᱦᱚ ᱠᱟᱢ, ᱢᱚᱡᱽ ᱨᱚᱲ ᱞᱟᱜᱟᱜᱼᱟ ᱥᱮ ᱵᱟᱝ, ᱢᱮᱱᱠᱷᱟᱱ ᱵᱟᱹᱲᱤᱡ ᱨᱚᱲ ᱫᱚ ᱡᱟᱹᱨᱩᱲ ᱞᱟᱜᱟᱜᱼᱟ᱾ ᱡᱟᱦᱟᱱᱟᱜ ᱪᱮᱫ ᱢᱮᱱᱟᱜᱼᱟ, ᱪᱮᱫᱟᱜ ᱠᱤ ᱯᱷᱮᱨᱟᱣᱮᱱ ᱛᱤᱧᱟᱹ ᱡᱤᱱᱫᱮᱜᱤ ᱨᱮ, ᱱᱤᱛᱚᱜ ᱞᱟᱸᱫᱟᱭ ᱢᱩᱴᱷᱟᱹᱱ ᱵᱟᱝ ᱧᱮᱞᱚᱜ ᱠᱟᱱᱟ ᱟᱹᱨᱥᱤ ᱨᱮ᱾ ᱫᱩᱞᱟᱹᱲ ᱤᱧ ᱱᱤᱛᱚᱜ ᱤᱧ ᱤᱧ ᱥᱟᱶ ᱮᱠᱞᱟ ᱨᱮ, ᱱᱚᱣᱟ ᱥᱟᱹᱠᱩᱱ ᱵᱟᱝ ᱧᱟᱢᱚᱜ ᱠᱟᱱᱟ ᱢᱟᱸᱰᱣᱟ ᱛᱟᱞᱟ ᱨᱮ᱾ ᱤᱧ ᱟᱨ ᱩᱱᱤ ᱱᱚᱝᱠᱟᱱ ᱵᱮᱧᱮᱞ ᱦᱚᱲ ᱠᱟᱱᱟᱞᱤᱧ᱾ ᱟᱹᱞᱤᱧ ᱵᱟᱱᱟ ᱦᱚᱲ ᱞᱤᱧ ᱵᱟᱰᱟᱭᱟ, ᱟᱹᱞᱤᱧᱟᱜ ᱜᱚᱡᱚᱜ ᱠᱷᱚᱱ ᱞᱟᱦᱟ ᱨᱮᱦᱚᱸ ᱠᱚ ᱜᱚᱡᱚᱜ ᱠᱟᱱᱟ᱾ ᱧᱮᱞ ᱢᱮ ᱛᱷᱚᱲᱟ ᱟᱢᱨᱮᱱ ᱫᱩᱞᱟᱹᱲᱤᱭᱟᱹ ᱠᱷᱚᱱ ᱵᱷᱮᱜᱟᱨ ᱠᱟᱛᱮ᱾ ᱡᱤᱱᱫᱜᱤ ᱚᱱᱠᱟᱱ ᱰᱟᱦᱟᱨ ᱨᱮ ᱛᱤᱸᱜᱩ ᱟᱠᱟᱱᱟ, ᱡᱟᱦᱟᱸ ᱵᱟᱝ ᱫᱚᱢ ᱛᱟᱦᱮᱸ ᱫᱟᱲᱮᱭᱟᱜᱼᱟ, ᱵᱟᱝ ᱫᱚᱢ ᱥᱟᱦᱟᱣ ᱫᱟᱲᱮᱭᱟᱜᱼᱟ᱾ ᱩᱱᱤ ᱢᱟ ᱟᱢ ᱵᱷᱮᱜᱟᱨᱚᱜ ᱨᱮᱱᱟᱝ ᱠᱟᱛᱷᱟ ᱢᱟ ᱞᱟᱦᱟ ᱨᱮᱜᱮ ᱥᱚᱪᱟᱣᱮᱫ ᱠᱟᱱ ᱛᱟᱦᱮᱱ᱾ ᱵᱟᱥ ᱟᱢ ᱥᱮᱡ ᱠᱷᱚᱡ ᱠᱷᱟᱹᱞᱤ ᱵᱟᱦᱟᱱᱟᱭ ᱥᱮᱸᱫᱽᱨᱟᱭᱮᱫ ᱠᱟᱱ ᱛᱟᱦᱮᱸᱫ᱾ ᱡᱟᱵ ᱟᱢ ᱡᱟᱦᱟᱸᱭ ᱥᱟᱶ ᱜᱮ ᱜᱟᱞᱢᱟᱨᱟᱣ ᱛᱮᱢ ᱛᱟᱦᱮᱸ ᱫᱟᱲᱮᱭᱟᱜᱼᱟ, ᱛᱚᱵᱮ ᱵᱩᱡᱷᱟᱹᱣ ᱢᱮ, ᱵᱷᱮᱜᱟᱨᱚᱜ ᱨᱮᱱᱟᱜ ᱠᱟᱛᱷᱟ ᱫᱚ ᱯᱟᱱᱛᱮ ᱡᱚᱱᱚᱜ ᱠᱟᱱᱟ᱾